ᱛᱚ ᱢᱟ ᱥᱟᱱᱟᱢ ᱠᱚ ᱛᱮᱦᱮᱧᱟᱜ ᱱᱚᱣᱟ ᱥᱤᱸᱜᱟᱹᱲ ᱡᱩᱢ ᱨᱮ ᱟᱵᱚᱨᱮᱱ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱨᱱᱟ ᱫᱷᱚᱨᱚᱢ ᱜᱩᱨᱩ ᱥᱟᱞᱠᱷᱟᱱ ᱢᱩᱨᱢᱩ ᱥᱟᱞᱟᱜ ᱛᱮ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱠᱚᱜᱮ ᱤᱧ ᱥᱮᱸᱜᱮᱞ ᱫᱤᱥᱚᱢ ᱯᱟᱨᱜᱟᱱᱟ ᱥᱩᱱᱟᱨᱟᱢ ᱥᱚᱨᱮᱱ ᱯᱟᱦᱴᱟ ᱥᱮᱫ ᱠᱷᱚᱱ ᱜᱩᱱ ᱢᱟᱱᱟᱣ, ᱥᱟᱨᱦᱟᱣ ᱟᱨ ᱥᱮᱸᱜᱮᱞ ᱡᱚᱦᱟᱨ᱾ ᱛᱚ ᱛᱮᱦᱮᱧᱟᱜ ᱨᱤᱯᱳᱨᱴ ᱞᱮᱠᱟᱛᱮ ᱟᱵᱚᱭᱤᱡ ᱡᱩᱜᱽᱥᱟᱞᱟᱭ ᱪᱷᱮᱛᱨᱚ ᱥᱟ ᱜᱳᱞᱢᱩᱨᱤ ᱥᱮᱸᱜᱮᱞ ᱯᱟᱨᱜᱟᱱᱟ ᱢᱩᱱᱤᱨᱟᱢ ᱦᱮᱢᱵᱨᱚᱢ ᱥᱟᱞᱟᱜ ᱛᱮᱦᱮᱧ ᱞᱤᱧ ᱪᱟᱞᱟᱣ ᱞᱮᱱᱟ ᱱᱚᱣᱟ ᱨᱟᱡᱽᱱᱚᱜᱚᱨ ᱫᱚ ᱵᱟᱝ, ᱦᱮᱸ, ᱨᱟᱡᱽᱱᱚᱜᱚᱨ ᱯᱨᱚᱠᱷᱚᱸᱰ ᱨᱮᱭᱟᱜ ᱜᱮ ᱢᱤᱫ ᱟᱹᱛᱩ, ᱡᱟᱦᱟᱸ ᱨᱮᱫᱚ ᱢᱟᱦᱟᱛᱚ ᱠᱚ ᱥᱟᱞᱟᱜ ᱢᱮᱥᱟ ᱥᱟᱱᱟ ᱢᱮᱱᱟᱜ ᱠᱚᱣᱟ, ᱵᱷᱚᱨᱚᱛᱯᱩᱨ ᱟᱹᱛᱩ᱾ ᱟᱫᱚ ᱚᱱᱟ ᱵᱷᱚᱨᱚᱛᱯᱩᱨ ᱟᱹᱛᱩ ᱨᱮᱫᱚ ᱦᱚᱞᱟ ᱵᱷᱟᱸᱰᱟᱱ ᱠᱟᱹᱢᱤ ᱦᱚᱨᱟ ᱛᱟᱦᱮᱸ ᱠᱟᱱᱟ᱾ ᱛᱚ ᱛᱮᱦᱮᱧ ᱫᱚ ᱡᱚᱢ ᱧᱩ ᱛᱟᱦᱮᱸ ᱠᱟᱱᱟ, ᱢᱮᱱᱠᱷᱟᱱ ᱧᱟᱯᱟᱢ ᱞᱮᱠᱟᱜᱮ ᱪᱟᱞᱟᱣ ᱦᱩᱭ ᱞᱮᱱᱟ ᱢᱤᱫ ᱵᱟᱨ ᱦᱚᱲ ᱠᱚ ᱥᱟᱞᱟᱜ᱾ ᱛᱚ ᱚᱱᱟᱨᱮ ᱢᱤᱫᱴᱤᱡ ᱡᱤᱱᱤᱥ ᱫᱚ ᱚᱸᱰᱮ ᱧᱮᱞ ᱧᱟᱢ ᱠᱮᱜᱼᱟ ᱡᱮ ᱚᱱᱟ ᱵᱷᱟᱸᱰᱟᱱ ᱚᱲᱟᱜ ᱨᱮ ᱥᱟᱱᱛᱟᱲ ᱠᱚᱣᱟᱜ ᱜᱮ, ᱢᱮᱱᱠᱷᱟᱱ ᱚᱸᱰᱮ ᱦᱟᱺᱰᱤ ᱞᱟᱜ ᱞᱮᱠᱟᱱᱟᱜ ᱡᱤᱱᱤᱥ ᱵᱟᱭ ᱧᱮᱞ ᱧᱟᱢ ᱞᱮᱱᱟ᱾ ᱵᱟᱨ ᱴᱷᱮᱱ ᱠᱚ ᱪᱷᱟᱢᱰᱟ ᱟᱠᱟᱫ ᱛᱟᱦᱮᱸᱫ ᱚᱲᱟᱜ ᱨᱮ, ᱟᱨ ᱵᱟᱠᱷᱟᱱ ᱫᱚ ᱟᱠᱥᱟᱨ ᱧᱮᱞ ᱧᱟᱢᱚᱜ ᱛᱟᱦᱮᱸᱫ ᱡᱮ ᱜᱚᱴᱟ ᱜᱮ ᱦᱟᱺᱰᱤ ᱧᱩᱧᱩ ᱦᱚᱲ ᱠᱚ ᱛᱟᱦᱮᱸᱱ᱾ ᱛᱚ ᱚᱱᱟ ᱥᱤᱱ ᱚᱸᱰᱮ ᱵᱟᱭ ᱛᱟᱦᱮᱸ ᱠᱟᱱᱟ, ᱡᱟᱦᱟᱸ ᱤᱧ ᱞᱟᱜᱽᱵᱷᱟᱜᱽ 3 ᱜᱷᱚᱱᱴᱟ ᱜᱟᱱᱤᱧ ᱛᱟᱦᱮᱸ ᱠᱟᱱᱟ᱾ ᱢᱮᱱᱠᱷᱟᱱ ᱢᱤᱫᱴᱤᱡ ᱡᱤᱱᱤᱥ ᱫᱚ ᱚᱸᱰᱮ ᱱᱚᱣᱟᱧ ᱧᱮᱞ ᱠᱮᱜᱼᱟ, ᱢᱤᱫᱴᱤᱡ ᱟᱨᱢᱤ ᱢᱮᱱ ᱚᱸᱰᱮ ᱛᱟᱦᱮᱸ ᱠᱟᱱᱟ, ᱡᱟᱦᱟᱸᱭ ᱫᱚ ᱥᱟᱭᱤᱰ ᱢᱟᱱᱮ ᱥᱟᱦᱟ ᱥᱮᱫ ᱨᱮ ᱤᱱᱟᱹ ᱢᱚᱬᱮ ᱛᱩᱨᱩᱭ ᱜᱟᱱ ᱦᱚᱲ ᱥᱟᱞᱟᱜ ᱩᱱᱤ ᱫᱚ ᱦᱟᱱᱮ ᱤᱝᱞᱤᱥ ᱮᱢ ᱟᱹᱜᱩ ᱛᱚᱨᱟ ᱟᱠᱟᱫᱼᱟ ᱥᱟᱭᱤᱰ ᱨᱮ, ᱢᱟᱱᱮ ᱚᱱᱠᱟᱱᱟᱜ ᱮ ᱠᱟᱨᱵᱟᱨ ᱡᱚᱝ ᱠᱟᱱ ᱛᱟᱦᱮᱸᱫ᱾ ᱛᱚ ᱥᱟᱣᱟᱞ ᱫᱚ ᱱᱚᱣᱟ ᱠᱟᱱᱟ, ᱡᱟᱦᱟᱸᱨᱮ ᱥᱟᱱᱛᱤ ᱪᱮ ᱮᱢᱟᱱ ᱛᱮᱢᱟᱱᱟᱜ ᱡᱚᱛᱚ ᱞᱮᱠᱟᱱᱟᱜ ᱴᱷᱤᱠ ᱛᱮ ᱪᱟᱞᱟᱜ ᱠᱟᱱᱟ, ᱟᱫᱚ ᱚᱱᱟ ᱠᱩᱞᱤ ᱧᱟᱢ ᱠᱟᱛᱮ ᱵᱟᱰᱟᱭ ᱧᱟᱢ ᱮᱱᱟ ᱩᱱᱤ ᱫᱚ ᱟᱨᱢᱤ ᱠᱷᱚᱱᱮ ᱨᱤᱴᱟᱭᱟᱨ ᱟᱠᱟᱱ ᱛᱟᱦᱮᱸᱫ᱾ ᱟᱨ ᱩᱱᱤ ᱦᱚᱯᱚᱱ ᱮᱨᱟ ᱡᱟᱶᱟᱭ ᱜᱚᱢᱠᱮ ᱚᱲᱟᱜ ᱨᱮᱜᱮ ᱵᱷᱟᱸᱰᱟᱱ ᱫᱚ ᱦᱩᱭᱩᱜ ᱠᱟᱱ ᱛᱟᱦᱮᱸᱫ, ᱢᱮᱱᱠᱷᱟᱱ ᱱᱩᱭ ᱫᱚ ᱥᱟᱭᱤᱰ ᱥᱮᱫ ᱨᱮ ᱠᱤᱪᱷᱩ ᱜᱟᱱ ᱦᱚᱲ ᱥᱟᱞᱟᱜ ᱱᱚᱝᱠᱟᱱᱟᱜ ᱮ ᱠᱟᱨᱵᱟᱨᱮᱫ ᱛᱟᱦᱮᱸᱫ᱾ ᱚᱱᱟ ᱢᱤᱫᱴᱤᱡ᱾ ᱟᱨ ᱢᱤᱫᱴᱤᱡ ᱫᱚ ᱱᱚᱣᱟ, ᱚᱱᱟ ᱵᱷᱟᱸᱰᱟᱱ ᱚᱲᱟᱜ ᱨᱮ ᱡᱟᱦᱟᱸᱭ ᱪᱟᱢᱯᱟᱹᱭ ᱥᱚᱨᱮᱱ ᱢᱩᱠᱷᱭᱚ ᱢᱚᱱᱛᱨᱤ ᱛᱟᱦᱮᱸ ᱠᱟᱱᱟᱭ, ᱩᱱᱤ ᱥᱟᱞᱟᱜ ᱞᱮᱛᱟᱲ ᱡᱟᱦᱟᱸᱭ ᱛᱟᱦᱮᱱ ᱛᱟᱦᱮᱸᱫ, ᱩᱱᱤ ᱫᱚ ᱢᱤᱫᱴᱟᱝ ᱥᱚᱨᱠᱟᱨᱤ ᱢᱟᱦᱟᱥᱚᱭ ᱥᱮ ᱴᱤᱪᱟᱨ ᱠᱟᱱᱟᱭ᱾ ᱛᱚ ᱩᱱᱤ ᱥᱟᱞᱟᱜ ᱧᱟᱯᱟᱢ ᱠᱟᱛᱮ 10 ᱦᱚᱲ ᱜᱟᱱ ᱠᱚ ᱛᱟᱦᱮᱸ ᱠᱟᱱᱟ ᱚᱱᱟ ᱜᱟᱞᱢᱟᱨᱟᱣ ᱨᱮ᱾ ᱟᱨ ᱱᱩᱭ ᱥᱟᱞᱟᱜ ᱡᱟᱦᱟᱸ ᱥᱚᱢᱚᱭ JMM ᱠᱷᱚᱱ ᱨᱤᱡᱟᱭᱤᱱ ᱠᱟᱛᱮ ᱡᱟᱦᱟᱸ ᱠᱟᱛᱷᱟᱭ ᱞᱟᱹᱭᱮᱫ ᱛᱟᱦᱮᱸᱫ, ᱞᱟᱜᱽᱵᱷᱟᱜᱽ 3 ᱫᱤᱱ ᱜᱟᱱ ᱞᱟᱜᱟᱛᱟᱨ ᱜᱟᱞᱢᱟᱨᱟᱣ ᱦᱩᱭᱩᱜ ᱠᱟᱱ ᱛᱟᱦᱮᱸᱫ᱾ ᱟᱫᱚ ᱱᱩᱭ ᱫᱚ ᱢᱟᱲᱟᱝ ᱠᱷᱚᱱ ᱜᱮ ᱞᱟᱹᱭᱮᱫ ᱛᱟᱦᱮᱸᱱᱟ ᱡᱮ ᱱᱩᱭ ᱯᱟᱨᱴᱤ ᱫᱚ ᱵᱟᱭ ᱵᱮᱱᱟᱣᱟ, ᱱᱚᱛᱮ ᱜᱮ ᱚᱨᱚᱜ ᱟᱭ, ᱱᱚᱛᱮ ᱜᱮ ᱪᱟᱞᱟᱜ ᱟᱭ, ᱢᱟᱱᱮ BJP ᱥᱮᱫ ᱜᱮ ᱪᱟᱞᱟᱜᱼᱟ᱾ ᱟᱨ ᱪᱟᱞᱟᱜ ᱨᱮᱭᱟᱜ ᱠᱟᱨᱚᱱ ᱠᱚᱦᱚᱸᱭ ᱞᱟᱹᱭᱮᱫ ᱛᱟᱦᱮᱸᱫ᱾ ᱟᱫᱚ ᱱᱚᱣᱟ ᱨᱮ ᱱᱚᱣᱟ ᱠᱟᱛᱷᱟ ᱵᱟᱰᱟᱭ ᱧᱟᱢ ᱮᱱᱟ ᱡᱮ ᱚᱱᱟ ᱵᱷᱟᱸᱰᱟᱱ ᱚᱲᱟᱜ ᱨᱮᱦᱚᱸ ᱪᱟᱨᱪᱟ ᱫᱚ ᱪᱟᱹᱢᱯᱟᱹᱭ ᱥᱚᱨᱮᱱᱟᱜ ᱜᱮ᱾ ᱟᱨ ᱪᱮᱫ ᱟᱹᱫᱤᱵᱟᱹᱥᱤ ᱠᱚ ᱟᱹᱲᱤᱥᱚᱜ ᱠᱟᱱᱟ, BJP ᱥᱮᱫ ᱪᱮᱫᱟᱜ ᱮ ᱪᱟᱞᱟᱜᱼᱟ? ᱟᱫᱚ ᱚᱱᱠᱟᱱᱟᱜ ᱜᱟᱞᱢᱟᱨᱟᱣ ᱦᱩᱭᱩᱜ ᱠᱟᱱ ᱠᱷᱟᱱ ᱚᱸᱰᱮ ᱛᱤᱱᱟᱹᱜ ᱜᱟᱱ ᱠᱟᱛᱷᱟ ᱠᱚ ᱨᱟᱠᱟᱵᱚᱜ ᱠᱟᱱᱟ ᱡᱮ ᱪᱟᱹᱢᱯᱟᱹᱭ ᱥᱚᱨᱮᱱ BJP ᱨᱮ ᱪᱟᱞᱟᱜᱼᱟ ᱪᱮ JMM ᱨᱮ ᱛᱟᱦᱮᱸᱱ? ᱛᱚ ᱚᱱᱟ ᱛᱮᱫᱚ ᱟᱹᱫᱤᱵᱟᱹᱥᱤ ᱥᱚᱢᱟᱡᱟᱜ ᱫᱚ ᱞᱟᱵᱷ ᱫᱚ ᱵᱟᱭ ᱦᱩᱭᱩᱜ, ᱩᱞᱴᱟᱹ ᱟᱹᱫᱤᱵᱟᱹᱥᱤ ᱥᱚᱢᱟᱡᱽ ᱜᱚᱜᱚᱡ ᱨᱮᱭᱟᱜ ᱜᱮ ᱱᱤᱛᱚᱜ ᱫᱚ ᱠᱟᱹᱢᱤ ᱪᱟᱞᱟᱜ ᱠᱟᱱᱟ᱾ ᱠᱟᱨᱚᱱ ᱡᱚᱠᱷᱚᱱ ᱦᱮᱢᱚᱱᱛ ᱥᱚᱨᱮᱱ CM ᱮ ᱛᱟᱦᱮᱸ ᱠᱟᱱᱟ ᱟᱨ 7232 ᱩᱨᱫᱩ ᱥᱤᱠᱪᱷᱚᱠ ᱱᱤᱭᱩᱠᱛᱤ ᱨᱮᱭᱟᱜ ᱠᱟᱛᱷᱟᱭ ᱥᱟᱢᱟᱝ ᱠᱮᱜᱼᱟ, ᱛᱚ ᱢᱮᱱᱠᱷᱟᱱ ᱱᱩᱠᱩ ᱢᱩᱥᱚᱞᱢᱟᱱ ᱪᱮ ᱯᱟᱴᱷᱟᱱ ᱠᱚᱢᱟ ᱚᱱᱟ ᱢᱟ ᱵᱟᱠᱚ ᱰᱤᱢᱟᱱᱰ ᱞᱮᱫ, ᱟᱨ ᱩᱱᱠᱩ ᱦᱚᱸ ᱵᱟᱠᱚ ᱢᱟᱱᱟ ᱠᱟᱱᱟ ᱡᱮ ᱥᱟᱱᱛᱟᱲᱤ ᱵᱷᱟᱥᱟ ᱟᱨ ᱚᱞᱪᱤᱠᱤ ᱫᱚ ᱟᱞᱚ ᱥᱤᱠᱥᱚᱠ ᱱᱤᱭᱩᱠᱛᱤ ᱦᱩᱭᱩᱜ ᱢᱟ ᱢᱮᱱᱛᱮ᱾ ᱛᱚ ᱮᱱᱠᱷᱟᱱ ᱪᱮᱫᱟᱜ ᱥᱟᱸᱜᱮ ᱥᱟᱱᱛᱟᱲ ᱠᱚ ᱵᱟᱠᱚ ᱨᱟᱹᱜᱤ ᱞᱮᱱᱟ ᱱᱚᱣᱟ ᱩᱨᱫᱩ ᱥᱤᱠᱥᱚᱠ ᱱᱤᱭᱩᱠᱛᱤ ᱨᱮ? ᱟᱨ ᱱᱤᱛᱚᱜ ᱪᱟᱢᱯᱟᱹᱭ ᱥᱚᱨᱮᱱ ᱡᱚᱠᱷᱚᱱ ᱵᱤᱡᱮᱯᱤ ᱥᱮᱫ ᱮ ᱪᱟᱞᱟᱜ ᱠᱟᱱᱟ, ᱚᱱᱟ ᱛᱮᱠᱷᱟᱱ ᱦᱚᱲ ᱠᱚ ᱟᱹᱲᱤᱥᱚᱜ ᱠᱟᱱᱟ᱾ ᱫᱚᱥᱟᱨ ᱫᱚ ᱱᱚᱣᱟ, ᱱᱚᱜᱼᱚᱭ ᱡᱮ 5 ᱱᱚᱵᱷᱮᱢᱵᱚᱨ 2023 ᱨᱮ ᱦᱮᱢᱟᱱᱛ ᱥᱚᱨᱮᱱ ᱢᱟᱨᱟᱝ ᱵᱩᱨᱩᱭ ᱟᱹᱠᱷᱨᱤᱧ ᱠᱟᱫᱮᱭᱟ, ᱚᱞ ᱠᱟᱛᱮ ᱮᱢ ᱠᱮᱜᱼᱟᱭ, ᱱᱚᱣᱟ ᱫᱚ ᱯᱳᱣᱨᱟᱬᱤᱠ ᱠᱟᱞ ᱠᱷᱚᱱ ᱡᱮᱱ ᱫᱷᱚᱨᱚᱢ ᱨᱤᱱ ᱦᱚᱲ ᱠᱚᱣᱟᱜ ᱠᱟᱱᱟ᱾ ᱚᱱᱟ ᱨᱮᱦᱚᱸ ᱥᱟᱱᱛᱟᱲ ᱥᱚᱢᱟᱡᱽ ᱨᱤᱱ ᱦᱚᱲ ᱫᱚ ᱢᱚᱴᱮ ᱪᱮᱫ ᱦᱚᱸ ᱚᱱᱟ ᱨᱮᱭᱟᱜ ᱵᱤᱨᱳᱫᱷ ᱫᱚ ᱵᱟᱝ ᱧᱮᱞ ᱧᱟᱢ ᱞᱮᱱᱟ᱾ ᱢᱮᱱᱠᱷᱟᱱ ᱛᱮᱦᱮᱧ ᱪᱟᱹᱢᱯᱟᱹᱭ ᱥᱚᱨᱮᱱ ᱵᱤᱡᱮᱯᱤ ᱥᱮᱫ ᱮ ᱪᱟᱞᱟᱜ ᱠᱟᱱ ᱠᱷᱟᱱ, ᱚᱱᱟ ᱨᱮᱭᱟᱜ ᱨᱟᱹᱜᱤ ᱪᱮ ᱨᱟᱸᱜᱟᱣ ᱫᱚ ᱧᱮᱞ ᱧᱟᱢᱚᱜ ᱠᱟᱱᱟ᱾ ᱚᱱᱟ ᱨᱮᱭᱟᱜ ᱢᱟᱱᱮ ᱫᱚ ᱥᱟᱱᱛᱟᱲ ᱦᱚᱲ ᱠᱚᱫᱚ ᱢᱟᱱᱮ ᱟᱜᱼᱥᱟᱨ ᱥᱮ ᱡᱮᱢᱮᱢ ᱜᱮ ᱫᱚᱨᱠᱟᱨ, ᱡᱟᱹᱛᱤ ᱫᱷᱚᱨᱚᱢ ᱦᱟᱥᱟ ᱵᱷᱟᱥᱟ ᱱᱚᱣᱟ ᱨᱮᱭᱟᱜ ᱫᱚ ᱫᱚᱨᱠᱟᱨ ᱫᱚ ᱵᱟᱹᱱᱩᱜᱼᱟ᱾ ᱟᱨ ᱥᱟᱸᱜᱮ ᱢᱟᱹᱡᱷᱤ ᱯᱟᱨᱜᱟᱱᱟ ᱥᱮ ᱥᱟᱸᱜᱮ ᱚᱞ ᱯᱟᱲᱦᱟᱣ ᱦᱚᱲ, ᱡᱟᱦᱟᱸᱭ ᱥᱤᱠᱠᱷᱤᱛ ᱦᱚᱲ, ᱱᱚᱠᱨᱤ ᱯᱮᱥᱟ ᱣᱟᱞᱟ ᱦᱚᱲ, ᱱᱩᱠᱩᱣᱟᱜ ᱢᱚᱪᱟ ᱪᱟᱹᱵᱤ ᱛᱟᱦᱮᱱ ᱠᱟᱱᱟ ᱪᱮᱫ ᱞᱟᱹᱜᱤᱫ? ᱟᱛᱳ ᱨᱮ ᱪᱮᱫᱟᱜ ᱱᱚᱣᱟ ᱠᱚ ᱵᱟᱝ ᱜᱟᱞᱢᱟᱨᱟᱜ ᱠᱟᱱᱟ ᱡᱮ ᱢᱟᱦᱟᱛᱚ ᱠᱚ ᱟᱹᱫᱤᱵᱟᱹᱥᱤ ᱞᱮᱱᱠᱷᱟᱱ, ᱟᱨ ᱚᱱᱟ ᱢᱟᱦᱟᱛᱚ ᱟᱹᱫᱤᱵᱟᱹᱥᱤ ᱨᱮᱢᱟ ᱦᱮᱢᱟᱱᱛ ᱥᱚᱨᱮᱱ ᱜᱮ 1 ᱱᱚᱢᱵᱚᱨ ᱨᱮ ᱥᱟᱭᱤᱱ ᱟᱠᱟᱫᱼᱟ, ᱪᱟᱹᱢᱯᱟᱹᱭ ᱥᱚᱨᱮᱱ ᱨᱮ ᱥᱟᱭᱤᱱ ᱟᱠᱟᱫᱼᱟᱭ᱾ ᱟᱫᱚ ᱛᱮᱦᱮᱧ ᱱᱚᱜᱼᱚᱭ ᱡᱮ ᱟᱵᱚ ᱨᱟᱡᱽᱱᱤᱛᱤᱠ ᱤᱥᱩ ᱪᱟᱹᱢᱯᱟᱹᱭ ᱥᱚᱨᱮᱱ ᱵᱚ ᱵᱮᱱᱟᱣᱮ ᱠᱟᱱᱟ, ᱡᱮ ᱩᱱᱤ ᱵᱤᱡᱮᱯᱤ ᱨᱮ ᱪᱟᱞᱟᱜ ᱠᱟᱱᱟᱭ, ᱚᱱᱟᱛᱮ ᱥᱟᱸᱜᱮ ᱥᱟᱱᱛᱟᱲ ᱵᱚ ᱟᱹᱲᱤᱥᱚᱜ ᱠᱟᱱᱟ᱾ ᱢᱮᱱᱠᱷᱟᱱ ᱟᱵᱚᱣᱟᱜ ᱡᱷᱟᱲᱠᱷᱚᱸᱰ ᱨᱮ ᱥᱟᱱᱛᱟᱞᱤ ᱨᱟᱡᱽᱵᱷᱟᱥᱟ ᱦᱩᱭᱩᱜ ᱢᱟ, ᱱᱚᱣᱟ ᱨᱮᱭᱟᱜ ᱟᱛᱳ ᱚᱲᱟᱜ ᱨᱮ ᱪᱮᱫᱟᱜ ᱜᱟᱞᱢᱟᱨᱟᱣ ᱵᱟᱝ ᱪᱟᱞᱟᱜ ᱠᱟᱱᱟ? ᱠᱩᱲᱢᱤ ᱠᱚ ᱟᱞᱚ ᱠᱚ ᱟᱹᱫᱤᱵᱟᱹᱥᱤ ᱢᱟ, ᱱᱚᱣᱟ ᱵᱚ ᱴᱷᱟᱠᱮᱫ ᱠᱚᱣᱟ, ᱪᱮᱫᱟᱜ ᱱᱚᱣᱟ ᱜᱟᱞᱢᱟᱨᱟᱣ ᱵᱟᱝ ᱪᱟᱞᱟᱜ ᱠᱟᱱᱟ? ᱟᱫᱚ ᱚᱱᱟᱨᱮ ᱱᱩᱠᱩ ᱱᱚᱣᱟ ᱮᱦᱥᱟᱥ ᱥᱮ ᱱᱚᱣᱟ ᱢᱚᱡᱽᱵᱩᱨ ᱦᱚᱪᱚ ᱠᱮᱫ ᱠᱚᱣᱟ ᱡᱮ ᱵᱟᱝᱟ, ᱥᱟᱹᱨᱤᱜᱮ ᱱᱚᱣᱟ ᱜᱟᱞᱢᱟᱨᱟᱣ ᱵᱟᱝ ᱦᱩᱭᱩᱜ ᱠᱟᱱᱟ᱾ ᱟᱫᱚ ᱜᱟᱞᱢᱟᱨᱟᱣ ᱡᱩᱫᱤ ᱵᱟᱝ ᱦᱩᱭᱩᱜ ᱠᱟᱱ ᱠᱷᱟᱱ, ᱡᱟᱦᱟᱸᱭ ᱢᱩᱨᱩᱠ ᱢᱟᱹᱡᱷᱤ ᱠᱟᱱᱟᱭ, ᱩᱱᱤ ᱢᱟᱭ ᱢᱩᱨᱩᱠ ᱜᱮ, ᱢᱮᱱᱠᱷᱟᱱ ᱟᱛᱳ ᱨᱮᱢᱟ ᱟᱨᱦᱚᱸ ᱚᱞ ᱯᱟᱲᱦᱟᱣ ᱦᱚᱲ ᱢᱟ ᱢᱮᱱᱟᱜ ᱠᱚᱜᱮᱭᱟ, ᱱᱩᱠᱩ ᱪᱮᱫᱟᱜ ᱵᱟᱠᱚ ᱢᱮᱱᱮᱫ? ᱟᱫᱚ ᱱᱚᱣᱟ ᱨᱮ ᱱᱚᱣᱟ ᱜᱮ ᱯᱨᱚᱢᱟᱱ ᱫᱚ ᱠᱟᱱᱟ ᱡᱮ ᱡᱟᱦᱟᱸᱭ ᱰᱟᱠᱛᱚᱨ ᱟᱠᱟᱱ, ᱤᱧᱡᱤᱱᱤᱭᱟᱨ ᱟᱠᱟᱱ ᱭᱟ ᱢᱟᱥᱴᱚᱨ ᱟᱠᱟᱱ, ᱡᱚᱛᱚ ᱜᱮ ᱱᱩᱠᱩ ᱫᱚ ᱯᱮᱴ ᱟᱨ ᱯᱚᱨᱤᱵᱟᱨ ᱞᱟᱹᱜᱤᱫ ᱜᱮ᱾ ᱟᱨ ᱟᱛᱳ ᱚᱲᱟᱜ ᱨᱮ ᱡᱟᱦᱟᱸᱭ ᱢᱮᱱᱟᱜ ᱠᱚ, ᱥᱚᱢᱟᱡᱽ ᱨᱮ ᱪᱟᱹᱥᱤᱵᱟᱹᱥᱤ ᱠᱚ, ᱱᱩᱠᱩ ᱦᱚᱸ ᱯᱮᱴ ᱟᱨ ᱯᱚᱨᱤᱵᱟᱨ ᱨᱮᱭᱟᱜ ᱜᱮ᱾ ᱢᱟᱱᱮ ᱵᱟᱲᱟᱭᱚᱜ ᱠᱟᱱᱟ ᱡᱮ ᱟᱵᱚ ᱫᱚ ᱢᱟᱱᱮ ᱡᱟᱱᱣᱟᱨ ᱞᱮᱠᱟᱜᱮ, ᱥᱮᱛᱟ ᱟᱨ ᱥᱩᱠᱨᱤ ᱞᱮᱠᱟᱜᱮ᱾ ᱥᱮᱛᱟ ᱡᱟᱦᱟᱸ ᱞᱮᱠᱟ ᱫᱟᱠᱟ ᱨᱮ ᱵᱷᱟᱜᱮ, ᱟᱵᱚᱨᱮᱱ ᱪᱟᱹᱠᱨᱤ ᱱᱚᱠᱨᱤ ᱦᱚᱲ ᱦᱚᱸ ᱪᱮ ᱡᱟᱦᱟᱸᱭ ᱟᱹᱫᱤᱵᱟᱹᱥᱤ ᱜᱮ, ᱩᱱᱤ ᱫᱚ ᱯᱮᱴ ᱟᱨ ᱯᱚᱨᱤᱵᱟᱨ ᱨᱮᱜᱮ ᱵᱷᱟᱜᱮ᱾ ᱟᱫᱚ ᱱᱚᱣᱟ ᱠᱚ ᱵᱚᱫᱚᱞᱚᱜ ᱫᱚᱨᱠᱟᱨ ᱪᱮ ᱵᱟᱝᱟ, ᱱᱚᱝᱠᱟᱱᱟᱜ ᱜᱟᱞᱢᱟᱨᱟᱣ ᱠᱚ ᱦᱩᱭ ᱮᱱ ᱠᱷᱟᱱ ᱵᱚᱫᱚᱞᱚᱜ ᱫᱚᱨᱠᱟᱨ ᱫᱚᱠᱚ ᱢᱮᱱᱮᱜᱼᱟ, ᱢᱮᱱᱠᱷᱟᱱ ᱪᱮᱫ ᱞᱮᱠᱟᱨᱮ ᱦᱩᱭᱩᱜᱼᱟ? ᱟᱫᱚ ᱱᱩᱠᱩ ᱜᱮ ᱢᱮᱛᱟᱫ ᱠᱚᱣᱟ, ᱱᱚᱜᱼᱚᱭ ᱡᱮ ᱟᱯᱮ ᱯᱮ ᱨᱟᱹᱜᱤᱜ ᱠᱟᱱᱟ ᱪᱟᱹᱢᱯᱟᱹᱭ ᱥᱚᱨᱮᱱ ᱱᱚᱛᱮ ᱪᱟᱞᱟᱣ ᱮᱱ ᱠᱷᱟᱱ, ᱛᱚ ᱟᱯᱮ ᱛᱚᱯᱮ ᱢᱮᱱ ᱫᱟᱲᱮᱭᱟᱭᱟ ᱟᱯᱮ ᱪᱟᱹᱢᱯᱟᱹᱭ ᱥᱚᱨᱮᱱ ᱥᱟᱞᱟᱜ ᱯᱮ ᱛᱟᱦᱮᱸ ᱠᱟᱱᱟ, ᱡᱮ ᱢᱟᱨᱟᱝ ᱵᱩᱨᱩᱢ ᱟᱯᱚᱥ ᱫᱟᱲᱮᱭᱟᱭᱟ ᱛᱚ? ᱪᱤᱠᱟᱹᱛᱮ ᱱᱩᱭ ᱪᱟᱹᱢᱯᱟᱹᱭ ᱥᱚᱨᱮᱱ ᱦᱚᱸ ᱡᱚᱭ ᱥᱨᱤ ᱨᱟᱢᱮ ᱢᱮᱱᱮᱫ, ᱡᱚᱭ ᱥᱟᱨᱱᱟ ᱢᱟ ᱵᱟᱭ ᱢᱮᱱᱮᱫ᱾ ᱛᱚ ᱢᱟᱨᱟᱝ ᱵᱩᱨᱩ ᱨᱮᱭᱟᱜ ᱟᱯᱚᱥᱚᱜ ᱨᱮᱭᱟᱜ ᱠᱟᱛᱷᱟ ᱢᱮᱱᱚᱜ ᱫᱚᱨᱠᱟᱨ, ᱟᱨ ᱥᱟᱞᱟᱜ ᱛᱮ ᱥᱟᱱᱛᱟᱞᱤ ᱨᱟᱡᱽ ᱵᱷᱟᱥᱟ ᱨᱮᱭᱟᱜ ᱠᱟᱛᱷᱟ ᱢᱮᱱᱚᱜ ᱫᱚᱨᱠᱟᱨ, ᱟᱨ ᱡᱟᱦᱟᱸ ᱜᱮ ᱟᱹᱫᱤᱵᱟᱹᱥᱤᱭᱟᱜ ᱢᱩᱫᱽᱫᱟ ᱦᱩᱭᱩᱜᱼᱟ᱾ ᱟᱫᱚ ᱱᱩᱠᱩ ᱠᱚ ᱢᱮᱱᱟ ᱟᱹᱫᱤᱵᱟᱹᱥᱤ ᱢᱟ ᱡᱩᱢᱤᱫ ᱨᱮᱜᱮ ᱵᱟᱹᱱᱩᱜ ᱵᱚᱱᱟ, ᱵᱟᱵᱚ ᱡᱩᱢᱤᱫᱚᱜ ᱠᱟᱱᱟ᱾ ᱛᱚ ᱟᱹᱫᱤᱵᱟᱹᱥᱤ ᱫᱚ ᱚᱠᱚᱭᱮ ᱡᱩᱢᱤᱫ ᱵᱚᱱᱟ ᱟᱨ ᱚᱠᱚᱭ ᱴᱷᱟᱠᱮᱫ ᱟᱠᱟᱫ ᱵᱚᱱᱟ ᱟᱞᱚ ᱵᱚ ᱡᱩᱢᱤᱫᱚᱜ? ᱠᱟᱨᱚᱱ ᱟᱵᱚ ᱫᱚ ᱨᱟᱡᱽᱱᱤᱛᱤᱠ ᱨᱩᱯ ᱛᱮ ᱥᱟᱸᱜᱮ ᱟᱹᱫᱤᱵᱟᱹᱥᱤ ᱫᱚ ᱱᱚᱣᱟ ᱪᱷᱮᱛᱨᱚ ᱨᱮᱱ ᱫᱚ ᱪᱟᱹᱢᱯᱟᱹᱭ ᱨᱮᱱ ᱜᱩᱞᱟᱢᱤ ᱠᱟᱱᱟ᱾ ᱜᱩᱞᱟᱢᱤ ᱫᱚ ᱚᱠᱟ ᱞᱮᱠᱟ? ᱡᱮ ᱟᱛᱳ ᱨᱮ ᱞᱟᱭᱤᱱ ᱠᱚ ᱞᱟᱜᱟᱣ ᱠᱟᱜᱼᱟ ᱪᱟᱹᱢᱯᱟᱹᱭ ᱥᱚᱨᱮᱱᱟᱜ ᱴᱟᱠᱟ ᱦᱟᱛᱟᱣ ᱞᱟᱹᱜᱤᱫ᱾ ᱛᱚ ᱚᱱᱟ ᱫᱚ ᱨᱟᱡᱽᱱᱤᱛᱤᱠ ᱜᱩᱞᱟᱢᱤ ᱜᱮ ᱠᱟᱱᱟ᱾ ᱟᱨ ᱟᱛᱳ ᱚᱲᱟᱜ ᱨᱮᱦᱚᱸ ᱚᱠᱚᱭ ᱦᱚᱸ ᱵᱟᱵᱚ ᱢᱮᱱᱟ, ᱢᱟᱹᱡᱷᱤ ᱪᱮ ᱯᱟᱨᱜᱟᱱᱟ ᱠᱚ ᱡᱟᱦᱟᱱᱟᱜ ᱜᱮᱠᱚ ᱟᱫᱮᱥ ᱥᱮ ᱠᱚ ᱵᱟᱹᱲᱤᱡ, ᱠᱳᱭ ᱯᱨᱚᱛᱤᱠᱨᱤᱭᱟ ᱵᱟᱹᱱᱩᱜᱼᱟ᱾ ᱟᱫᱚ ᱱᱚᱝᱠᱟ ᱨᱮᱫᱚ ᱟᱵᱚᱣᱟᱜ ᱥᱟᱱᱟᱢ ᱥᱚᱢᱟᱡᱽ ᱨᱮᱭᱟᱜ ᱡᱟᱦᱟᱸ ᱜᱮ ᱢᱮᱱᱟᱜᱼᱟ, ᱱᱚᱣᱟ ᱠᱚ ᱡᱚᱛᱚ ᱜᱩᱡᱩᱜ ᱨᱮᱭᱟᱜ ᱜᱮ ᱠᱟᱹᱢᱤ ᱠᱟᱱᱟ᱾ ᱟᱫᱚ ᱨᱤᱯᱳᱨᱴ ᱨᱮ ᱱᱚᱝᱠᱟ ᱵᱟᱲᱟᱭᱚᱜ ᱠᱟᱱᱟ ᱡᱮ ᱱᱚᱜᱼᱚᱭ ᱡᱟᱦᱟᱸ ᱟᱛᱳ ᱨᱮᱜᱮ ᱛᱷᱚᱲᱟᱢ ᱪᱟᱞᱟᱣ ᱞᱮᱱᱠᱷᱟᱱ, ᱠᱤᱪᱷᱩ ᱜᱟᱱ ᱚᱞ ᱯᱟᱲᱦᱟᱣ ᱦᱚᱲ ᱥᱟᱞᱟᱜ ᱮᱢ ᱜᱟᱞᱢᱟᱨᱟᱣ ᱞᱮᱠᱷᱟᱱ, ᱟᱵᱚᱣᱟᱜ ᱡᱟᱦᱟᱸ ᱢᱟᱠᱥᱟᱫ ᱢᱮᱱᱟᱜᱼᱟ, ᱚᱸᱰᱮ ᱫᱷᱟᱹᱨᱤᱡ ᱮᱢ ᱥᱮᱴᱮᱨ ᱞᱮᱠᱚ ᱠᱷᱟᱱ ᱟᱵᱚᱣᱟᱜ ᱱᱚᱣᱟ ᱠᱟᱛᱷᱟ ᱫᱚ ᱟᱹᱰᱤ ᱜᱟᱹᱦᱤᱨ ᱥᱟᱺᱦᱤᱡ ᱠᱚ ᱵᱩᱡᱷᱟᱹᱣ ᱫᱟᱲᱮᱭᱟᱜ ᱠᱟᱱ ᱜᱮᱭᱟ᱾ ᱢᱮᱱᱠᱷᱟᱱ ᱚᱱᱠᱟᱱᱟᱜ ᱠᱟᱹᱢᱤ ᱦᱚᱨᱟ ᱦᱟᱛᱟᱣ ᱛᱮᱜᱮ ᱦᱩᱭᱩᱜᱼᱟ᱾ ᱡᱟᱦᱟᱸ ᱛᱤᱱ ᱵᱷᱳᱨ ᱡᱟᱦᱟᱸᱭ ᱦᱚᱲ ᱵᱟᱢ ᱯᱚᱛ ᱢᱟᱨᱥᱟᱞᱮ, ᱡᱟᱦᱟᱸᱭ ᱚᱸᱰᱮ ᱫᱷᱟᱹᱨᱤᱡ ᱵᱟᱢ ᱥᱮᱴᱮᱨ ᱫᱟᱲᱮᱭᱟᱭᱟ, ᱥᱚᱢᱟᱡᱽ ᱵᱟᱧᱪᱟᱣ ᱦᱩᱭᱩᱜ ᱠᱷᱟᱱ ᱭᱟ ᱡᱩᱢᱤᱫ ᱨᱮᱭᱟᱜ ᱠᱟᱹᱢᱤ ᱦᱚᱨᱟ ᱞᱟᱹᱜᱤᱫ, ᱛᱚ ᱟᱵᱚᱣᱟᱜ ᱠᱟᱹᱢᱤ ᱫᱚ ᱴᱷᱟᱠᱮᱫ ᱨᱮᱜᱮ ᱛᱟᱦᱮᱱᱟ᱾ ᱟᱫᱚ ᱱᱚᱣᱟ ᱨᱮ ᱱᱚᱣᱟ ᱜᱮ ᱧᱮᱞ ᱧᱟᱢ ᱮᱱᱟ ᱡᱮ ᱵᱟᱝ ᱪᱟᱞᱟᱣ ᱠᱟᱛᱮ ᱠᱤᱪᱷᱩ ᱜᱟᱱ ᱦᱚᱲ ᱥᱟᱞᱟᱜ ᱜᱟᱯᱟᱞᱢᱟᱨᱟᱣ ᱦᱩᱭ ᱞᱮᱱᱠᱷᱟᱱ ᱟᱵᱚᱣᱟᱜ ᱠᱟᱛᱷᱟ ᱟᱨ ᱵᱤᱪᱟᱹᱨ ᱠᱚᱫᱚ ᱟᱹᱰᱤ ᱠᱮᱴᱮᱡ, ᱟᱹᱰᱤ ᱴᱷᱤᱠ ᱥᱟᱺᱦᱤᱡ, ᱡᱟᱦᱟᱸ ᱨᱮᱭᱟᱜ ᱡᱚᱵᱟᱵ ᱟᱹᱛᱩ ᱦᱚᱲ ᱴᱷᱮᱱ, ᱚᱞ ᱯᱟᱲᱦᱟᱣ ᱦᱚᱲ ᱴᱷᱮᱱ ᱦᱚᱸ ᱵᱟᱹᱱᱩᱜᱼᱟ᱾ ᱟᱨ ᱚᱱᱟᱛᱮ ᱟᱵᱚᱣᱟᱜ ᱵᱤᱪᱟᱹᱨ, ᱟᱵᱚᱣᱟᱜ ᱠᱟᱛᱷᱟ ᱥᱚᱢᱟᱡᱽ ᱨᱮ ᱛᱟᱨᱠᱚᱜᱼᱟ ᱟᱨ ᱜᱚᱲᱚ ᱵᱚ ᱧᱟᱢ ᱫᱟᱲᱮᱭᱟᱜᱼᱟ᱾ ᱢᱟᱱᱮ ᱤᱧ ᱚᱱᱠᱟᱧ ᱧᱮᱞ ᱧᱟᱢ ᱠᱮᱫᱟ᱾ ᱟᱫᱚ ᱢᱟ ᱡᱚᱦᱟᱨ, ᱱᱤᱭᱟᱹ ᱠᱟᱛᱷᱟ ᱠᱚ ᱢᱮᱱ ᱠᱟᱛᱮ ᱟᱨ ᱛᱮᱦᱮᱧ ᱱᱚᱜᱼᱚᱭ ᱯᱷᱳᱱ ᱢᱟᱫᱽᱫᱷᱚᱢ ᱛᱮᱜᱮ ᱟᱵᱚ ᱴᱷᱮᱞᱟ ᱢᱟᱥᱴᱚᱨ ᱥᱟᱞᱟᱜ ᱜᱟᱞᱢᱟᱨᱟᱣ ᱫᱚ ᱱᱚᱣᱟ ᱦᱩᱭ ᱟᱠᱟᱱᱟ ᱡᱮ ᱥᱟᱨᱟᱭᱠᱮᱞᱟ ᱨᱟᱡᱽᱱᱚᱜᱚᱨ ᱪᱷᱮᱛᱨᱚ ᱨᱮ ᱡᱟᱦᱟᱸ ᱛᱤᱱᱟᱹᱜ ᱜᱮ ᱥᱮᱸᱜᱮᱞ ᱠᱮᱯᱴᱮᱱ ᱠᱚ ᱢᱮᱱᱟᱜ ᱠᱚᱣᱟ, ᱱᱩᱠᱩ ᱥᱟᱞᱟᱜ ᱟᱨ ᱠᱟᱹᱡ ᱮᱠᱴᱤᱵᱷᱚᱜ ᱞᱟᱹᱜᱤᱫ ᱟᱨ ᱡᱤᱞᱟ ᱥᱛᱚᱨ ᱨᱮ ᱠᱟᱨᱡᱚᱠᱨᱚᱢ ᱵᱮᱱᱟᱣ ᱨᱟᱠᱟᱵ ᱞᱟᱹᱜᱤᱫ ᱚᱱᱟ ᱨᱮᱭᱟᱜ ᱠᱟᱹᱢᱤ ᱦᱚᱨᱟ ᱥᱟᱯᱲᱟᱜ ᱠᱟᱱᱟ᱾ ᱟᱨ ᱱᱩᱠᱩ ᱥᱟᱞᱟᱜ ᱜᱟᱯᱟᱞᱢᱟᱨᱟᱣ ᱧᱚᱜ ᱠᱟᱛᱮ ᱛᱚ ᱯᱨᱳᱜᱨᱮᱥ ᱦᱩᱭᱩᱜᱼᱟ᱾ ᱢᱮᱱᱠᱷᱟᱱ ᱥᱟᱱᱟᱢ ᱟᱵᱚᱨᱮᱱ ᱢᱮᱱ ᱢᱮᱱ ᱠᱟᱨᱡᱚᱠᱚᱨᱛᱟ ᱭᱟ ᱞᱤᱰᱟᱨ ᱠᱚ ᱱᱚᱣᱟ ᱪᱮᱛᱟᱱ ᱨᱮ ᱞᱟᱹᱜᱤᱭᱟᱹ ᱯᱟᱲᱟᱜ ᱛᱮ ᱞᱟᱜᱟᱣ ᱛᱮᱜᱮ ᱦᱩᱭᱩᱜᱼᱟ᱾ ᱟᱫᱚ ᱢᱟ ᱡᱚᱦᱟᱨ, ᱱᱤᱭᱟᱹ ᱠᱟᱛᱷᱟ ᱠᱚᱜᱮ ᱢᱮᱱ ᱠᱟᱛᱮ᱾ ᱡᱚᱦᱟᱨ᱾ ᱫᱤᱥᱚᱢ ᱥᱮᱸᱜᱮᱞ ᱯᱟᱨᱜᱟᱱᱟ ᱥᱩᱱᱟᱹᱨᱟᱢ ᱥᱚᱨᱮᱱ ᱜᱚᱢᱠᱮ ᱛᱟᱹᱠᱤᱱᱟᱜ ᱨᱤᱯᱳᱨᱴ ᱥᱟᱞᱟᱜ ᱛᱮ ᱠᱟᱛᱷᱟ ᱵᱚ ᱟᱸᱡᱚᱢ ᱠᱮᱜᱼᱟ, ᱢᱤᱫ ᱵᱷᱟᱸᱰᱟᱱ ᱚᱲᱟᱜ ᱨᱮᱱᱟᱜ ᱨᱤᱯᱳᱨᱴ᱾ ᱟᱨ ᱚᱸᱰᱮ ᱠᱷᱚᱱ ᱱᱚᱣᱟ ᱨᱤᱯᱳᱨᱴ ᱵᱟᱰᱟᱭ ᱧᱟᱢ ᱮᱱᱟ ᱡᱮ ᱟᱹᱛᱩ ᱫᱤᱥᱚᱢ ᱛᱮ ᱟᱵᱚ ᱵᱚ ᱥᱮᱴᱮᱨ ᱞᱮᱱᱠᱷᱟᱱ, ᱡᱟᱦᱟᱸ ᱠᱤ ᱜᱚᱢᱠᱮᱭᱟᱜ ᱢᱟᱭᱠᱨᱳ ᱢᱮᱱᱮᱡᱽᱢᱮᱱᱴ ᱨᱚᱱᱱᱤᱛᱤ ᱠᱟᱹᱢᱤ ᱟᱵᱚ ᱦᱚᱲ ᱫᱚᱠᱚ ᱵᱩᱡᱷᱟᱹᱣ ᱜᱮᱭᱟ ᱠᱚ, ᱥᱤᱠᱠᱷᱤᱛ ᱜᱮᱭᱟᱱ ᱦᱚᱲ ᱠᱚ ᱟᱵᱚᱣᱟᱜ ᱠᱟᱛᱷᱟ ᱢᱟᱱᱮ ᱠᱚ ᱵᱩᱡᱷᱟᱹᱣ ᱫᱟᱲᱮᱭᱟᱜ ᱜᱮᱭᱟ ᱟᱨ ᱦᱚᱲ ᱠᱚ ᱡᱩᱢᱤᱫᱚᱜ ᱜᱮᱭᱟ᱾ ᱟᱨ ᱱᱚᱜᱼᱚᱭ ᱡᱮ ᱢᱟᱨᱟᱝ ᱵᱩᱨᱩ ᱨᱮᱱᱟᱜ ᱠᱟᱛᱷᱟ, ᱥᱟᱱᱛᱟᱲᱤ ᱨᱟᱡᱽ ᱵᱷᱟᱥᱟ ᱨᱮᱱᱟᱜ ᱠᱟᱛᱷᱟ, ᱫᱷᱚᱨᱚᱢ ᱠᱳᱰ ᱢᱟᱢᱞᱟ ᱨᱮᱱᱟᱜ ᱠᱟᱛᱷᱟ ᱟᱹᱛᱩ ᱨᱮ ᱵᱟᱝ ᱪᱚᱨᱪᱟᱜ ᱠᱟᱱᱟ, ᱟᱨ ᱵᱟᱝ ᱪᱚᱨᱪᱟᱜ ᱠᱟᱱᱛᱮ ᱜᱚᱢᱠᱮ ᱛᱤᱠᱤᱱᱟᱜ ᱠᱟᱛᱷᱟ ᱞᱮᱠᱟᱛᱮ ᱛᱟᱞᱟ ᱨᱮᱠᱤᱱ ᱢᱮᱱ ᱞᱮᱜᱼᱟ ᱡᱮ ᱟᱵᱚᱨᱮᱱ ᱥᱟᱸᱜᱮ ᱦᱚᱲ ᱫᱚ ᱚᱱᱟᱛᱮ ᱢᱟᱨᱟᱝ ᱠᱩᱠᱢᱩ ᱫᱚ ᱛᱤᱥ ᱦᱚᱸ ᱵᱟᱠᱚ ᱧᱮᱞ ᱧᱟᱢ ᱫᱟᱲᱮᱭᱟᱜ ᱠᱟᱱᱟ᱾ ᱟᱹᱛᱩ ᱟᱹᱛᱩ ᱨᱮᱱᱟᱜ ᱡᱩᱲᱩ ᱜᱮ ᱡᱩᱫᱤ ᱛᱮᱦᱮᱧ ᱵᱟᱝ ᱪᱚᱨᱪᱟᱜ ᱠᱟᱱᱟ ᱟᱹᱛᱩ ᱨᱮ, ᱮᱱᱠᱷᱟᱱ ᱢᱟᱨᱟᱝ ᱡᱩᱢᱤᱫ ᱨᱮᱱᱟᱜ ᱠᱩᱠᱢᱩ ᱟᱹᱫᱤᱵᱟᱹᱥᱤ ᱥᱚᱢᱟᱡᱽ ᱛᱤᱥ ᱦᱚᱸ ᱵᱟᱭ ᱧᱮᱞ ᱫᱟᱲᱮᱭᱟᱜᱼᱟ᱾ ᱢᱮᱱᱠᱷᱟᱱ ᱱᱚᱜᱼᱚᱭ ᱥᱩᱱᱟᱹᱨᱟᱢ ᱥᱚᱨᱮᱱ ᱜᱚᱢᱠᱮ ᱛᱟᱵᱚ ᱫᱤᱥᱚᱢ ᱥᱮᱸᱜᱮᱞ ᱯᱟᱨᱜᱟᱱᱟ ᱡᱟᱦᱟᱸ ᱠᱤᱱ ᱢᱮᱱ ᱠᱮᱜᱼᱟ, ᱟᱹᱛᱩ ᱫᱤᱥᱚᱢ ᱛᱮ ᱟᱵᱚ ᱵᱚ ᱥᱮᱴᱮᱨ ᱞᱮᱱᱠᱷᱟᱱ ᱵᱷᱟᱥᱟ ᱞᱟᱹᱜᱤᱫ, ᱟᱵᱚᱣᱟᱜ ᱫᱷᱚᱨᱚᱢ ᱞᱟᱹᱜᱤᱫ, ᱟᱵᱚᱭᱤᱡ ᱢᱟᱨᱟᱝ ᱵᱩᱨᱩ ᱞᱟᱹᱜᱤᱫ, ᱱᱚᱣᱟ ᱫᱚ ᱪᱤᱞᱤ ᱯᱟᱨᱴᱤ, ᱪᱤᱞᱤ ᱥᱚᱝᱜᱚᱴᱷᱚᱱ ᱦᱚᱸ ᱵᱟᱠᱚ ᱪᱚᱨᱪᱟᱭᱮᱜᱼᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱜᱚᱢᱠᱮ ᱜᱮ ᱱᱚᱣᱟ ᱠᱚᱫᱚ ᱠᱚ ᱪᱚᱨᱪᱟᱭᱮᱜᱼᱟ᱾ ᱱᱚᱣᱟ ᱪᱚᱨᱪᱟ ᱨᱮ ᱟᱹᱛᱩ ᱫᱤᱥᱚᱢ ᱨᱮᱵᱚ ᱟᱹᱜᱩ ᱫᱟᱲᱮᱭᱟᱜ ᱞᱮᱱᱟ, ᱟᱵᱚ ᱱᱤᱦᱟᱹᱛᱤ ᱢᱟᱨᱟᱝ ᱡᱩᱢᱤᱫ ᱫᱟᱲᱮ ᱨᱮᱱᱟᱜ ᱢᱤᱫᱴᱟᱝ ᱠᱩᱠᱢᱩ ᱟᱹᱫᱤᱵᱟᱹᱥᱤ ᱥᱚᱢᱟᱡᱽ ᱮ ᱧᱮᱞᱟ᱾ ᱟᱫᱚ ᱴᱷᱤᱠ ᱜᱮᱭᱟ ᱛᱟᱵᱚᱱ ᱢᱟ, ᱫᱤᱥᱚᱢ ᱥᱮᱸᱜᱮᱞ ᱯᱟᱨᱜᱟᱱᱟ ᱜᱚᱢᱠᱮ ᱛᱤᱠᱤᱱᱟᱜ ᱠᱟᱛᱷᱟ ᱛᱟᱭᱚᱢ ᱛᱟᱭᱚᱢ ᱛᱮ ᱟᱵᱚᱨᱤᱱ ᱥᱟᱸᱜᱮ ᱱᱮᱛᱟ ᱠᱚᱣᱟᱜ ᱨᱤᱯᱳᱨᱴ ᱵᱚ ᱟᱸᱡᱚᱢᱟ᱾